ᱛᱤᱨᱭᱳ ᱥᱟᱰᱮ, ᱦᱟᱭ ᱦᱟᱭ ᱵᱟᱪᱷᱟ ᱡᱚᱡᱚ ᱵᱩᱴᱟᱹ ᱵᱟᱱᱟᱢ᱾ ᱩᱞ ᱵᱩᱴᱟᱹ ᱛᱤᱨᱭᱳ ᱥᱟᱰᱮ, ᱦᱟᱭ ᱦᱟᱭ ᱵᱟᱪᱷᱟ ᱡᱚᱡᱚ ᱵᱩᱴᱟᱹ ᱵᱟᱱᱟᱢ᱾ ᱦᱟᱭ ᱦᱟᱭ ᱵᱟᱪᱷᱟ ᱱᱤᱧ ᱵᱟᱠᱚ ᱵᱟᱹᱦᱩ ᱟᱫᱮ, ᱦᱟᱭ ᱦᱟᱭ ᱵᱟᱪᱷᱟ ᱫᱟᱭᱟ ᱜᱮ ᱵᱟᱱᱟᱢ ᱥᱟᱰᱮ ᱠᱟᱱ᱾ ᱛᱚᱣᱟ ᱫᱟᱨᱮ, ᱦᱟᱭ ᱦᱟᱭ ᱵᱟᱪᱷᱟ ᱱᱤᱧ ᱵᱟᱠᱚ ᱵᱟᱹᱦᱩ ᱟᱫᱮ, ᱦᱟᱭ ᱦᱟᱭ ᱵᱟᱪᱷᱟ ᱫᱟᱭᱟ ᱜᱮ ᱵᱟᱱᱟᱢ ᱥᱟᱰᱮ ᱠᱟᱱ᱾ ᱦᱮᱞᱳ ᱜᱟᱛᱮ ᱠᱚ, ᱡᱚᱦᱟᱨ ᱜᱮ ᱢᱟᱲᱟᱝ ᱨᱮ᱾ ᱟᱨ ᱱᱚᱜᱼᱚ ᱱᱟ ᱵᱷᱤᱰᱤᱭᱳ ᱠᱞᱤᱯ ᱠᱟᱹᱴᱤᱡ ᱧᱮᱞ ᱢᱟᱲᱟᱝ ᱞᱮ ᱛᱟᱵᱚᱱ ᱯᱮ᱾ ᱛᱤᱨᱭᱳ ᱥᱟᱰᱮ, ᱦᱟᱭ ᱦᱟᱭ ᱵᱟᱪᱷᱟ ᱡᱚᱡᱚ ᱵᱩᱴᱟᱹ ᱵᱟᱱᱟᱢ᱾ ᱩᱞ ᱵᱩᱴᱟᱹ ᱛᱤᱨᱭᱳ ᱥᱟᱰᱮ, ᱦᱟᱭ ᱦᱟᱭ ᱵᱟᱪᱷᱟ ᱡᱚᱡᱚ ᱵᱩᱴᱟᱹ ᱵᱟᱱᱟᱢ᱾ ᱦᱟᱭ ᱦᱟᱭ ᱵᱟᱪᱷᱟ ᱱᱤᱧ ᱵᱟᱠᱚ ᱵᱟᱹᱦᱩ ᱟᱫᱮ, ᱦᱟᱭ ᱦᱟᱭ ᱵᱟᱪᱷᱟ ᱫᱟᱭᱟ ᱜᱮ ᱵᱟᱱᱟᱢ ᱥᱟᱰᱮ ᱠᱟᱱ᱾ ᱛᱚᱣᱟ ᱫᱟᱨᱮ, ᱦᱟᱭ ᱦᱟᱭ ᱵᱟᱪᱷᱟ ᱱᱤᱧ ᱵᱟᱠᱚ ᱵᱟᱹᱦᱩ ᱟᱫᱮ, ᱦᱟᱭ ᱦᱟᱭ ᱵᱟᱪᱷᱟ ᱫᱟᱭᱟ ᱜᱮ ᱵᱟᱱᱟᱢ ᱥᱟᱰᱮ ᱠᱟᱱ᱾ ᱧᱮᱞ ᱯᱮ, ᱥᱴᱤᱯᱷᱟᱱ ᱴᱩᱰᱩ ᱫᱟ ᱛᱤᱱᱟᱹᱜ ᱢᱚᱡᱽ ᱞᱤᱴᱷᱩᱨ ᱟᱲᱟᱝ ᱮ ᱥᱮᱨᱮᱧ ᱠᱟᱫᱟ᱾ ᱟᱨ ᱥᱟᱱᱟᱢ ᱦᱚᱲ ᱜᱮᱵᱚᱱ ᱵᱟᱲᱟᱭ ᱜᱮᱭᱟ, ᱥᱴᱤᱯᱷᱟᱱ ᱫᱟ ᱫᱚ ᱥᱟᱱᱛᱟᱲᱤ ᱤᱱᱰᱟᱥᱴᱨᱤ ᱨᱮᱱ ᱠᱤᱝ ᱥᱤᱝᱜᱟᱨ ᱵᱚ ᱢᱮᱛᱟᱭ ᱜᱮᱭᱟ᱾ ᱢᱮᱱᱠᱷᱟᱱ ᱪᱮᱫᱟᱜ? ᱱᱚᱜᱼᱚ ᱱᱚᱣᱟ ᱠᱟᱨᱚᱱ ᱛᱮᱜᱮ᱾ ᱧᱮᱞ ᱯᱮ, ᱱᱚᱣᱟ ᱵᱷᱤᱰᱤᱭᱳ ᱨᱮ ᱛᱤᱱᱟᱹᱜ ᱢᱚᱡᱽ, ᱵᱤᱱᱟᱹ ᱢᱟᱭᱤᱠ, ᱵᱤᱱᱟᱹ ᱥᱴᱩᱰᱤᱭᱳ ᱨᱮ ᱱᱚᱝᱠᱟ ᱠᱷᱩᱞᱟ ᱢᱚᱭᱫᱟᱱ ᱨᱮ ᱤᱱᱟᱹᱜ ᱢᱚᱡᱽ ᱞᱤᱴᱷᱩᱨ ᱟᱲᱟᱝ ᱟᱛᱮᱭ ᱥᱮᱨᱮᱧ ᱫᱟᱲᱮᱭᱟᱜ ᱠᱟᱱᱟ᱾ ᱛᱚᱵᱮ ᱡᱚᱛᱚ ᱦᱚᱲ ᱜᱮᱵᱚᱱ ᱵᱟᱲᱟᱭ ᱫᱟᱲᱮᱭᱟᱜ ᱠᱟᱱᱟ, ᱥᱴᱩᱰᱤᱭᱳ ᱨᱮ ᱛᱤᱱᱟᱹᱜ ᱢᱚᱡᱽ ᱟᱨ ᱱᱟᱯᱟᱭ ᱥᱮᱨᱮᱧ ᱟᱸᱡᱚᱢᱚᱜ ᱛᱟᱭᱟ᱾ ᱛᱚ ᱚᱱᱟ ᱠᱟᱠᱷᱟᱱ ᱛᱮᱜᱮ ᱵᱚ ᱢᱮᱛᱟᱭᱟ ᱥᱟᱱᱛᱟᱞᱤ ᱤᱱᱰᱟᱥᱴᱨᱤ ᱨᱮᱱ ᱠᱤᱝ ᱥᱤᱝᱜᱟᱨ ᱥᱴᱤᱯᱷᱟᱱ ᱫᱟ᱾ ᱟᱨ ᱩᱱᱤ ᱟᱭᱟᱜ ᱞᱟᱭᱤᱯᱷ ᱨᱮ ᱵᱚᱦᱩᱛ ᱠᱩᱪ ᱮ ᱢᱮᱦᱱᱚᱛ ᱞᱮᱫᱟ ᱟᱨ ᱯᱟᱹᱦᱤᱞ ᱠᱷᱚᱱ ᱜᱮ ᱢᱮᱦᱱᱚᱛ ᱟᱹᱜᱩ ᱠᱟᱜ ᱛᱮ ᱱᱤᱛ ᱦᱟᱹᱵᱤᱡ ᱛᱮ ᱟᱭᱟᱜ ᱤᱭᱩᱴᱩᱵᱽ ᱜᱷᱟᱨᱚᱸᱡᱽ ᱨᱮ 7 ᱞᱟᱠᱷ ᱠᱷᱚᱱ ᱦᱚᱸ ᱡᱟᱹᱥᱛᱤ ᱤᱭᱩᱴᱩᱵᱽ ᱯᱚᱨᱤᱵᱟᱨᱮ ᱵᱮᱱᱟᱣ ᱟᱠᱟᱫ ᱠᱚᱣᱟ᱾ ᱟᱫᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱡᱮ 7 ᱞᱟᱠᱷ ᱠᱷᱚᱱ ᱦᱚᱸ ᱡᱟᱹᱥᱛᱤ ᱥᱟᱵᱥᱠᱨᱟᱭᱵᱟᱨ ᱵᱮᱱᱟᱣ ᱛᱤᱱᱟᱹᱜ ᱢᱮᱦᱱᱚᱛ ᱯᱟᱲᱟᱣ ᱠᱟᱣᱫᱮᱭᱟ, ᱦᱳᱭ ᱥᱮ? ᱟᱫᱚ ᱟᱨ ᱪᱮᱫᱟᱜ ᱵᱟᱭ ᱰᱤᱡᱟᱨᱵᱟ ᱥᱟᱱᱛᱟᱞᱤ ᱤᱱᱰᱟᱥᱴᱨᱤ ᱨᱮᱱ ᱠᱤᱝ ᱥᱤᱝᱜᱟᱨ ᱦᱩᱭᱩᱜ ᱞᱟᱹᱜᱤᱫ᱾ ᱪᱮᱫᱟᱜ ᱮᱱᱛᱮ ᱩᱱᱤᱭᱟᱜ ᱟᱲᱟᱝ ᱟᱨ ᱥᱮᱨᱮᱧ ᱨᱮ ᱩᱱᱟᱹᱜ ᱜᱮ ᱡᱟᱫᱩ ᱢᱮᱱᱟᱜᱼᱟ ᱡᱮ ᱡᱚᱛᱚ ᱦᱚᱲ ᱵᱚ ᱢᱚᱜᱚᱱᱚᱜ ᱜᱮᱭᱟ ᱩᱱᱤᱭᱟᱜ ᱥᱮᱨᱮᱧ ᱟᱸᱡᱚᱢ ᱛᱮ᱾ ᱟᱨ ᱪᱮᱫᱟᱜ ᱵᱟᱵᱚᱱ ᱠᱩᱥᱤᱭᱟᱭᱟ? ᱟᱨ ᱠᱚᱢᱮᱱᱴ ᱨᱮ ᱵᱟᱰᱟᱭ ᱦᱚᱪᱚᱭ ᱛᱟᱵᱚᱱ ᱯᱮ ᱱᱚᱣᱟ ᱵᱷᱤᱰᱤᱭᱳ ᱚᱠᱟ ᱞᱮᱠᱟ ᱯᱮ ᱟᱹᱭᱠᱟᱹᱣ ᱠᱮᱫ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱵᱷᱤᱰᱤᱭᱳ ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱥᱟᱶᱛᱮ ᱤᱧᱟᱹᱜ ᱱᱚᱣᱟ ᱪᱮᱱᱮᱞ ᱦᱚᱸ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ, ᱡᱟᱛᱮ ᱟᱨᱦᱚᱸ ᱱᱚᱝᱠᱟ ᱜᱮ ᱱᱟᱣᱟ ᱟᱯᱰᱮᱴ ᱤᱧ ᱟᱹᱜᱩ ᱥᱮᱴᱮᱨ ᱛᱟᱵᱚᱱ ᱟᱨ ᱟᱯᱮ ᱠᱚᱧ ᱵᱟᱰᱟᱭ ᱦᱚᱪᱚ ᱯᱮ ᱛᱟᱵᱚᱱ᱾ ᱟᱨ ᱡᱩᱫᱤ ᱯᱷᱮᱥᱵᱩᱠ ᱨᱮᱯᱮ ᱧᱮᱞᱮᱫ ᱠᱟᱱ ᱠᱷᱟᱱ ᱯᱷᱮᱥᱵᱩᱠ ᱯᱮᱡᱽ ᱦᱚᱸ ᱯᱷᱚᱞᱳ ᱦᱚᱴᱚ ᱠᱟᱜ ᱫᱚ ᱟᱞᱚᱯᱮ ᱦᱤᱲᱤᱧ ᱛᱟᱵᱚᱱᱟ᱾ ᱛᱚ ᱢᱟ ᱮᱱᱠᱷᱟᱱ ᱥᱟᱨᱦᱟᱣ, ᱡᱚᱦᱟᱨ᱾